ᱟᱯᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱟᱱ ᱥᱭᱟᱢ ᱵᱟᱥᱠᱮ᱾ ᱟᱫᱚ ᱛᱮᱦᱮᱧᱟᱜ ᱵᱷᱤᱰᱤᱭᱳ ᱨᱤᱧ ᱟᱸᱡᱚᱢ ᱟᱵᱚᱱᱟ ᱡᱮ ᱥᱟᱱᱛᱟᱲᱤ ᱯᱟᱹᱨᱤᱥ ᱠᱚᱣᱟᱜ ᱚᱠᱟ ᱚᱠᱟᱨᱮ ᱪᱮᱫ ᱪᱮᱫ ᱢᱮᱱᱟᱜ ᱟᱠᱟᱫᱼᱟ᱾ ᱟᱪᱪᱷᱟ, ᱫᱮᱞᱟ ᱵᱚᱱ ᱮᱛᱚᱦᱚᱵ ᱞᱮᱜᱮ ᱛᱚᱵᱮ᱾ ᱡᱟᱦᱟᱸ ᱞᱮᱠᱟ ᱵᱟᱢᱲᱮ ᱢᱩᱨᱢᱩ ᱠᱚ, ᱵᱟᱢᱲᱮ ᱴᱷᱟᱹᱠᱩᱨ᱾ ᱪᱷᱮᱛᱨᱤᱭᱚ ᱠᱚᱫᱚ ᱠᱚ ᱦᱤᱡᱩᱜ ᱠᱟᱱᱟ ᱠᱤᱥᱠᱩ ᱠᱚ, ᱥᱚᱨᱮᱱ ᱠᱚ᱾ ᱠᱤᱥᱠᱩ ᱠᱚᱫᱚ ᱨᱟᱯᱟᱡᱽ ᱠᱷᱟᱛᱨᱤᱭᱚ ᱟᱨ ᱥᱚᱨᱮᱱ ᱠᱚᱫᱚ ᱥᱤᱯᱟᱹᱦᱤ ᱯᱟᱭᱠᱟᱢ᱾ ᱟᱨ ᱪᱚᱬᱮ ᱠᱚ ᱥᱚᱨᱮᱱ ᱥᱟᱶ ᱠᱚ ᱢᱮᱥᱟᱜᱼᱟ᱾ ᱟᱨ ᱵᱤᱯᱨᱚ, ᱵᱤᱯᱨᱚ ᱨᱮᱫᱚ ᱠᱚ ᱦᱤᱡᱩᱜ ᱠᱟᱱᱟ ᱦᱟᱸᱥᱫᱟᱜ, ᱜᱚᱸᱰᱣᱟᱨ ᱟᱨ ᱦᱮᱢᱵᱨᱚᱢ ᱠᱚ᱾ ᱛᱚᱵᱮ ᱦᱟᱸᱥᱫᱟᱜ ᱠᱚᱫᱚ ᱦᱟᱸᱥ ᱟᱨ ᱫᱟᱜ ᱛᱮ ᱠᱤᱥᱟᱹᱬ ᱠᱚ, ᱟᱨ ᱜᱚᱸᱰᱣᱟᱨ ᱡᱟᱦᱟᱸ ᱢᱩᱨᱩᱠ ᱦᱟᱸᱥᱫᱟᱜ ᱥᱟᱶ ᱠᱚ ᱢᱮᱥᱟᱜᱼᱟ᱾ ᱦᱮᱢᱵᱨᱚᱢ ᱠᱚ ᱠᱟᱨᱡᱤ ᱫᱮᱣᱟᱱ᱾ ᱟᱨ ᱵᱟᱭᱥᱚ, ᱵᱟᱭᱥᱚ ᱨᱮᱫᱚ ᱠᱚ ᱦᱤᱡᱩᱜ ᱠᱟᱱᱟ ᱢᱟᱨᱰᱤ ᱟᱨ ᱵᱟᱥᱠᱮ᱾ ᱛᱚ ᱢᱟᱨᱰᱤ ᱠᱚᱫᱚ ᱠᱤᱥᱟᱹᱬ ᱢᱟᱦᱟᱨᱟᱡᱟᱱ ᱟᱨ ᱵᱟᱥᱠᱮ ᱠᱚᱫᱚ ᱵᱮᱯᱟᱨᱤ᱾ ᱟᱨ ᱥᱩᱫᱽᱨᱟᱹ ᱠᱚ, ᱥᱩᱫᱽᱨᱟᱹ ᱫᱚ ᱴᱩᱰᱩ ᱵᱮᱥᱨᱟ ᱠᱚ ᱦᱤᱡᱩᱜ ᱠᱟᱱᱟ᱾ ᱴᱩᱰᱩ ᱠᱚᱫᱚ ᱨᱩᱥᱤᱠᱟ ᱠᱚᱲᱟ ᱠᱚ ᱟᱨ ᱵᱮᱥᱨᱟ ᱵᱟᱭᱟᱨ ᱮᱱᱮᱡ ᱥᱮᱨᱮᱧ ᱨᱮ ᱠᱩᱲᱤ ᱠᱚᱲᱟ ᱠᱚ᱾ ᱯᱟᱣᱨᱤᱭᱟᱹ, ᱯᱟᱣᱨᱤᱭᱟᱹ ᱱᱩᱠᱩ ᱫᱚ ᱢᱟᱦᱞᱮ ᱥᱟᱶ ᱠᱚ ᱢᱮᱥᱟᱜᱼᱟ, ᱰᱚᱸᱴᱠᱟ᱾ ᱟᱨ ᱵᱮᱫᱮᱭᱟ ᱠᱚ, ᱡᱟᱦᱟᱸ ᱵᱤᱧ ᱡᱚᱢ ᱦᱚᱲ, ᱠᱩᱬᱵᱤ ᱥᱟᱶ ᱠᱚ ᱢᱮᱥᱟᱜᱼᱟ᱾ ᱟᱨ ᱡᱟᱦᱟᱸ ᱡᱮ ᱵᱷᱟᱸᱰᱩᱞ ᱥᱟᱱᱛᱟᱲ, ᱱᱩᱠᱩ ᱫᱚ ᱡᱟᱹᱛᱤ ᱠᱷᱚᱱ ᱵᱟᱦᱟᱨ ᱦᱚᱲ᱾ ᱟᱨ ᱱᱤᱛᱚᱜ ᱫᱚ ᱡᱟᱦᱟᱸ ᱡᱮ ᱥᱮᱫᱟᱭ ᱦᱟᱯᱲᱟᱢ ᱠᱚᱠᱚ ᱞᱟᱹᱭ ᱦᱚᱴᱚ ᱟᱠᱟᱫᱼᱟ, ᱪᱮ ᱠᱚ ᱞᱟᱹᱭ ᱟᱹᱜᱩ ᱟᱠᱟᱫᱼᱟ, ᱵᱟᱯᱞᱟ ᱵᱩᱜᱤ, ᱚᱠᱟ ᱯᱟᱹᱨᱤᱥ ᱥᱟᱞᱟᱜ ᱚᱠᱟ ᱯᱟᱹᱨᱤᱥ ᱠᱚ ᱵᱟᱯᱞᱟ ᱞᱮᱱᱠᱷᱟᱱ ᱟᱹᱰᱤ ᱜᱮ ᱱᱟᱯᱟᱭᱚᱜᱼᱟ, ᱵᱩᱜᱤᱜᱼᱟ᱾ ᱟᱫᱚ ᱚᱱᱟᱜᱤᱧ ᱞᱟᱹᱭ ᱥᱚᱫᱚᱨ ᱟᱵᱚᱱᱟ᱾ ᱡᱟᱦᱟᱸ ᱞᱮᱠᱟ ᱵᱟᱢᱲᱮ ᱢᱩᱨᱢᱩ ᱠᱚ ᱠᱚᱲᱟ ᱠᱚ ᱡᱚᱛᱚ ᱯᱟᱹᱨᱤᱥ ᱥᱟᱶ ᱠᱚ ᱵᱟᱯᱞᱟ ᱠᱮᱭᱟ᱾ ᱠᱤᱥᱠᱩ ᱥᱟᱶ ᱡᱚᱛᱚ ᱠᱷᱚᱱ ᱵᱩᱜᱤᱭᱟ᱾ ᱟᱨ ᱠᱤᱥᱠᱩ ᱠᱚ, ᱱᱩᱠᱩ ᱫᱚ ᱢᱩᱨᱢᱩ ᱟᱨ ᱦᱟᱸᱥᱫᱟᱜ ᱥᱟᱶ ᱠᱚ ᱵᱟᱯᱞᱟᱜᱼᱟ᱾ ᱟᱨ ᱦᱟᱸᱥᱫᱟᱜ ᱠᱚᱫᱚ ᱥᱚᱨᱮᱱ, ᱢᱟᱨᱰᱤ, ᱦᱮᱢᱵᱨᱚᱢ, ᱵᱟᱥᱠᱮ ᱥᱟᱶ ᱠᱚ ᱵᱟᱯᱞᱟᱜᱼᱟ᱾ ᱟᱨ ᱦᱮᱢᱵᱨᱚᱢ ᱠᱚᱫᱚ ᱢᱟᱨᱰᱤ, ᱦᱟᱸᱥᱫᱟᱜ, ᱥᱚᱨᱮᱱ ᱠᱚ ᱥᱟᱶ ᱠᱚ ᱵᱟᱯᱞᱟᱜᱼᱟ᱾ ᱟᱨ ᱢᱟᱨᱰᱤ ᱠᱚᱫᱚ ᱦᱮᱢᱵᱨᱚᱢ, ᱢᱩᱨᱢᱩ, ᱦᱟᱸᱥᱫᱟᱜ, ᱥᱚᱨᱮᱱ ᱠᱚ ᱥᱟᱶ ᱠᱚ ᱵᱟᱯᱞᱟᱜᱼᱟ᱾ ᱟᱨ ᱵᱟᱥᱠᱮ ᱠᱚᱫᱚ ᱢᱩᱨᱢᱩ, ᱦᱟᱸᱥᱫᱟᱜ, ᱦᱮᱢᱵᱨᱚᱢ, ᱢᱟᱨᱰᱤ, ᱴᱩᱰᱩ ᱥᱟᱶ ᱠᱚ ᱵᱟᱯᱞᱟᱜᱼᱟ᱾ ᱟᱨ ᱥᱚᱨᱮᱱ ᱠᱚ, ᱱᱩᱠᱩ ᱫᱚ ᱢᱟᱨᱰᱤ, ᱢᱩᱨᱢᱩ, ᱦᱮᱢᱵᱨᱚᱢ, ᱠᱤᱥᱠᱩ, ᱦᱟᱸᱥᱫᱟᱜ ᱥᱟᱶ ᱠᱚ ᱵᱟᱯᱞᱟᱜᱼᱟ᱾ ᱟᱨ ᱵᱮᱥᱨᱟ ᱠᱚᱲᱟ ᱠᱚᱫᱚ ᱠᱤᱥᱠᱩ, ᱴᱩᱰᱩ ᱠᱩᱲᱤ ᱵᱟᱫ ᱠᱟᱛᱮ ᱡᱚᱛᱚ ᱥᱟᱶ ᱠᱚ ᱵᱟᱯᱞᱟᱜᱼᱟ᱾ ᱟᱨ ᱱᱩᱠᱩ ᱴᱩᱰᱩ ᱠᱚ, ᱱᱩᱠᱩ ᱫᱚ ᱦᱟᱸᱥᱫᱟᱜ, ᱦᱮᱢᱵᱨᱚᱢ, ᱥᱚᱨᱮᱱ, ᱢᱟᱨᱰᱤ, ᱵᱟᱥᱠᱮ ᱥᱟᱶ ᱠᱚ ᱵᱟᱯᱞᱟᱜᱼᱟ᱾ ᱟᱨ ᱱᱚᱣᱟ ᱠᱷᱚᱱ ᱵᱟᱹᱲᱛᱤ ᱚᱠᱚᱭ ᱵᱟᱰᱟᱭ ᱥᱟᱱᱟᱭᱮ, ᱩᱱᱤ ᱫᱚ ᱢᱟᱨᱮ ᱦᱟᱯᱲᱟᱢ ᱠᱚᱣᱟᱜ ᱠᱟᱛᱷᱟ, ᱠᱷᱮᱨᱣᱟᱲ ᱵᱚᱝᱥᱚ ᱫᱷᱚᱨᱚᱢ ᱯᱩᱛᱷᱤ ᱟᱨ ᱵᱤᱵᱟᱦ ᱵᱤᱫᱷᱟᱱᱮ ᱧᱮᱞ ᱢᱟᱭ᱾ ᱟᱫᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱟᱠᱟᱫᱼᱟ᱾ ᱢᱟ ᱛᱚᱵᱮ ᱡᱚᱛᱚ ᱠᱚᱜᱮ ᱡᱚᱦᱟᱨ᱾